ᱟᱨ ᱜᱚᱜᱚ ᱦᱚᱲ ᱠᱚᱠᱚ ᱟᱹᱠᱷᱨᱤᱧ ᱦᱚᱪᱚᱭᱮᱫ ᱠᱚᱣᱟ᱾ ᱚᱱᱟᱛᱮ ᱚᱱᱟ ᱦᱟᱺᱰᱤ ᱴᱩᱠᱩᱡ ᱡᱮ ᱯᱟᱹᱣᱨᱟᱹ ᱯᱮ ᱫᱤᱯᱤᱞ ᱮᱫᱟ, ᱚᱱᱟ ᱜᱤᱰᱤ ᱯᱮ᱾ ᱢᱩᱠᱷᱭᱚᱢᱚᱱᱛᱨᱤ ᱨᱳᱡᱽᱜᱟᱨ ᱥᱤᱨᱡᱚᱱ ᱭᱳᱡᱽᱱᱟ ᱦᱚᱸᱧ ᱪᱟᱹᱞᱩ ᱟᱠᱟᱫ᱾ ᱛᱚ ᱟᱯᱮ ᱡᱟᱦᱟᱱᱟᱜ ᱜᱮ ᱨᱳᱡᱽᱜᱟᱨ ᱥᱟᱱᱟᱭᱮᱫ ᱯᱮᱭᱟ, ᱦᱳᱴᱮᱞ ᱪᱟᱞᱟᱣ ᱥᱟᱱᱟᱭᱮᱫ ᱯᱮᱭᱟ, ᱥᱮᱞᱩᱱ ᱪᱟᱞᱟᱣ ᱥᱟᱱᱟᱭᱮᱫ ᱯᱮᱭᱟ, ᱥᱤᱞᱟᱭ ᱫᱚᱠᱟᱱ ᱪᱟᱞᱟᱣ ᱥᱟᱱᱟᱭᱮᱫ ᱯᱮᱭᱟ, ᱵᱤᱭᱩᱴᱤ ᱯᱟᱨᱞᱟᱨ ᱪᱟᱞᱟᱣ ᱥᱟᱱᱟᱭᱮᱫ ᱯᱮᱭᱟ, ᱠᱤᱪᱨᱤᱡ ᱫᱚᱠᱟᱱ, ᱨᱟᱥᱚᱱ ᱫᱚᱠᱟᱱ, ᱡᱩᱛᱟ ᱪᱟᱯᱯᱟᱞ ᱫᱚᱠᱟᱱ, ᱴᱮᱱᱴ ᱦᱟᱣᱩᱥ ᱪᱟᱞᱟᱣ ᱞᱟᱹᱜᱤᱫ, ᱡᱟᱜᱮ ᱟᱯᱮ ᱢᱚᱱᱮ ᱥᱟᱱᱟᱭᱮᱫ ᱯᱮᱭᱟ, ᱚᱱᱟ ᱨᱮᱭᱟᱜ ᱯᱩᱸᱡᱤ ᱥᱚᱨᱠᱟᱨ ᱟᱯᱮ ᱮᱢᱟ ᱯᱮᱭᱟᱭ᱾ ᱱᱚᱣᱟ ᱠᱟᱹᱱᱩᱱᱤᱧ ᱵᱮᱱᱟᱣ ᱯᱮᱭᱟ᱾ ᱠᱤ ᱡᱚ ᱟᱯᱮ ᱞᱟᱹᱜᱤᱫ ᱤᱧ ᱠᱟᱹᱢᱤᱭᱮᱫᱟ, ᱟᱯᱮ ᱞᱟᱹᱜᱤᱫ ᱡᱟ ᱭᱳᱡᱽᱱᱟᱧ ᱵᱮᱱᱟᱣ ᱮᱫᱟ, ᱚᱱᱟ ᱭᱳᱡᱽᱱᱟ ᱨᱮᱭᱟᱜ ᱞᱟᱵᱷ ᱯᱮ ᱧᱟᱢ ᱮᱫᱟ ᱥᱮ ᱵᱟᱯᱮ ᱧᱟᱢ ᱮᱫᱟ? ᱟᱡ ᱵᱮᱜᱟᱨ ᱠᱟᱛᱮ ᱱᱚᱣᱟ ᱡᱷᱟᱲᱠᱷᱚᱸᱰ ᱫᱤᱥᱚᱢ ᱨᱮᱱ ᱟᱹᱛᱩ ᱦᱚᱲ ᱠᱚ ᱟᱭᱢᱟ ᱱᱚᱝᱠᱟ ᱢᱮᱱᱟᱜ ᱠᱚᱣᱟ, ᱡᱟ ᱦᱚᱲ ᱛᱤᱥ ᱦᱚᱸ ᱵᱞᱚᱠ ᱵᱟᱠᱚ ᱥᱮᱱ ᱠᱟᱱᱟ, ᱵᱞᱚᱠ ᱚᱯᱷᱤᱥ ᱪᱮᱫ ᱞᱮᱠᱟ ᱢᱮᱱᱟᱜᱼᱟ ᱚᱱᱟ ᱛᱤᱥ ᱦᱚᱸ ᱵᱟᱠᱚ ᱧᱮᱞ ᱟᱠᱟᱫ ᱛᱟᱦᱮᱸᱫ᱾ BDO, CO, DC, SP ᱚᱠᱚᱭ ᱠᱟᱱᱟᱭ ᱛᱤᱥ ᱦᱚᱸ ᱵᱟᱠᱚ ᱧᱮᱞ ᱟᱠᱟᱫ ᱠᱚ ᱛᱟᱦᱮᱸᱫ᱾ ᱞᱮᱠᱤᱱ ᱡᱮᱭᱥᱮ ᱜᱮ ᱟᱵᱚᱣᱟᱜ ᱥᱚᱨᱠᱟᱨ ᱵᱮᱱᱟᱣ ᱮᱱᱟ, ᱟᱫᱚ ᱤᱧ ᱢᱤᱫᱴᱟᱝ ᱭᱳᱡᱽᱱᱟᱧ ᱪᱟᱹᱞᱩ ᱮᱦᱚᱵ ᱠᱮᱫᱟ ᱠᱤ ᱡᱮ ᱠᱟᱹᱢᱤ ᱞᱟᱹᱜᱤᱫ ᱟᱯᱮ ᱵᱞᱚᱠ ᱯᱨᱚᱠᱷᱚᱸᱰ ᱠᱟᱨᱭᱟᱞᱚᱭ ᱞᱟᱹᱜᱤᱫ ᱦᱤᱡᱩᱜ ᱥᱮᱱ ᱠᱟᱛᱮ ᱯᱮ ᱛᱷᱟᱠᱟᱣ ᱴᱷᱤᱠ ᱠᱟᱱᱟ ᱟᱨ ᱠᱟᱹᱢᱤ ᱦᱚᱸ ᱵᱟᱝ ᱵᱮᱱᱟᱜ ᱠᱟᱱᱟ, ᱚᱱᱟ ᱞᱟᱹᱜᱤᱫ ᱟᱨ ᱚᱱᱟ ᱠᱚ ᱠᱟᱹᱢᱤ ᱠᱚ ᱵᱮᱱᱟᱣ ᱞᱟᱹᱜᱤᱫ ᱤᱧ ᱟᱯᱮᱭᱟᱜ ᱯᱚᱧᱪᱟᱭᱮᱛ ᱨᱮ, ᱟᱯᱮᱭᱟᱜ ᱫᱩᱣᱟᱹᱨ ᱥᱩᱨ ᱨᱮ ᱱᱚᱝᱠᱟ ᱜᱮ ᱯᱟᱱᱰᱟᱞ ᱞᱟᱜᱟᱣ ᱞᱟᱜᱟᱣ ᱠᱟᱛᱮ ᱯᱚᱫᱟᱫᱷᱤᱠᱟᱨᱤ ᱠᱚᱧ ᱵᱷᱮᱡᱟ ᱞᱮᱫ ᱠᱚᱣᱟ᱾ ᱟᱨ ᱟᱭᱢᱟ ᱨᱮᱸᱜᱮᱡ ᱛᱮᱛᱟᱝ ᱠᱟᱛᱷᱟ ᱨᱮᱭᱟᱜ ᱫᱚᱨᱠᱷᱟᱥ ᱤᱧ ᱴᱷᱮᱱ ᱥᱮᱴᱮᱨᱮᱱᱟ᱾ ᱞᱟᱠᱷ ᱞᱟᱠᱷ ᱴᱟᱠᱟ, ᱞᱟᱠᱷ ᱞᱟᱠᱷ ᱫᱚᱨᱠᱷᱟᱥ ᱤᱧ ᱴᱷᱮᱱ ᱥᱮᱴᱮᱨᱮᱱᱟ᱾ ᱟᱨ ᱚᱱᱟ ᱥᱟᱱᱟᱢ ᱫᱚᱨᱠᱷᱟᱥ ᱟᱯᱮᱭᱟᱜ ᱠᱚ ᱢᱚᱴᱨᱟ ᱠᱟᱛᱮ ᱤᱧ ᱨᱟᱸᱪᱤᱧ ᱤᱫᱤ ᱠᱮᱫᱟ᱾ ᱢᱤᱢᱤᱫᱴᱟᱜ ᱠᱟᱛᱮ ᱟᱯᱮᱭᱟᱜ ᱚᱱᱟ ᱫᱚᱨᱠᱷᱟᱥ ᱨᱮᱭᱟᱜ ᱥᱚᱢᱚᱥᱭᱟ ᱨᱮᱭᱟᱜ ᱥᱚᱢᱟᱫᱷᱟᱱ ᱦᱚᱸ ᱩᱰᱩᱠ ᱤᱫᱤᱭᱮᱫᱟᱹᱧ᱾ ᱯᱟᱹᱦᱤᱞ ᱵᱚᱱ ᱧᱮᱞᱮᱫ ᱛᱟᱦᱮᱸᱫ, ᱟᱵᱚᱣᱟᱜ ᱫᱤᱥᱚᱢ ᱨᱮ, ᱟᱵᱚᱣᱟᱜ ᱜᱮ ᱟᱹᱛᱩ ᱠᱚᱨᱮ ᱜᱮ ᱢᱤᱫᱴᱟᱝ ᱵᱟᱨᱭᱟ ᱦᱟᱲᱟᱢ ᱵᱩᱲᱦᱤ ᱯᱮᱱᱥᱚᱱ ᱠᱚ ᱧᱟᱢᱮᱫ ᱛᱟᱦᱮᱸᱫ, ᱵᱟᱹᱠᱤ ᱦᱟᱲᱟᱢ ᱵᱩᱲᱦᱤ ᱫᱚ ᱮᱥᱮ ᱜᱮ ᱯᱮᱱᱥᱚᱱ ᱨᱮᱭᱟᱜ ᱠᱟᱨᱰ ᱵᱮᱱᱟᱣ ᱞᱟᱹᱜᱤᱫ ᱜᱷᱟᱱ ᱫᱟᱞᱟᱞᱟᱜ ᱪᱚᱠᱠᱚᱨ ᱨᱮᱠᱚ ᱯᱷᱟᱸᱥᱟᱜ ᱠᱟᱱ ᱛᱟᱦᱮᱸᱫ᱾ ᱜᱷᱟᱱ ᱵᱞᱚᱠ ᱨᱮ ᱦᱮᱡ ᱥᱮᱱ ᱠᱟᱛᱮ ᱠᱚ ᱛᱷᱟᱠᱟᱣ ᱴᱷᱤᱠ ᱠᱟᱱ ᱛᱟᱦᱮᱸᱫ᱾ ᱚᱱᱠᱟ ᱜᱮ ᱟᱭᱢᱟ ᱟᱵᱚᱨᱮᱱ ᱵᱤᱠᱞᱟᱝ ᱦᱚᱲ ᱠᱚ ᱯᱮᱱᱥᱚᱱ ᱞᱟᱹᱜᱤᱫ ᱦᱟᱸᱰᱮ ᱱᱚᱰᱮ ᱠᱚ ᱧᱤᱨᱟᱜ ᱠᱟᱱ ᱛᱟᱦᱮᱸᱫ, ᱞᱮᱠᱤᱱ ᱯᱮᱱᱥᱚᱱ ᱵᱟᱝ ᱧᱟᱢᱚᱜ ᱠᱟᱱ ᱛᱟᱦᱮᱸᱫ᱾ ᱢᱤᱫᱴᱟᱝ ᱵᱟᱨᱭᱟ ᱦᱚᱲ ᱠᱚ ᱧᱟᱢᱮᱫ ᱛᱟᱦᱮᱸᱫ, ᱵᱟᱹᱠᱤ ᱦᱚᱲ ᱫᱚ ᱵᱟᱠᱚ ᱧᱟᱢᱮᱫ ᱛᱟᱦᱮᱸᱫ᱾ ᱚᱱᱟ ᱦᱟᱞ ᱜᱮ ᱱᱚᱣᱟ ᱫᱤᱥᱚᱢ ᱨᱮ ᱟᱵᱚᱨᱮᱱ ᱨᱟᱺᱰᱤ ᱜᱚᱜᱚ ᱦᱚᱲ ᱠᱚᱣᱟᱜ ᱦᱚᱸ ᱛᱟᱦᱮᱸ ᱞᱮᱱᱟ᱾ ᱯᱮ ᱯᱩᱱ ᱢᱚᱬᱮ ᱦᱚᱲ ᱯᱮᱱᱥᱚᱱ ᱠᱚ ᱧᱟᱢᱮᱫ ᱛᱟᱦᱮᱸᱫ, ᱵᱟᱹᱠᱤ ᱦᱚᱲ ᱫᱚ ᱵᱟᱠᱚ ᱧᱟᱢᱮᱫ ᱛᱟᱦᱮᱸᱫ᱾ ᱛᱚ ᱟᱯᱮᱭᱟᱜ ᱱᱚᱣᱟ ᱫᱚᱨᱠᱷᱟᱥ ᱠᱚ ᱚᱸᱰᱮ ᱡᱟᱵ ᱞᱮ ᱪᱷᱟᱴᱟᱣ ᱠᱮᱫᱟ ᱟᱨ ᱞᱮ ᱧᱮᱞ ᱠᱮᱫᱟ, ᱠᱤ ᱟᱨᱮ ᱤᱱᱟᱹᱜ ᱥᱟᱺᱜᱤᱧ, ᱤᱱᱟᱹᱜ ᱟᱭᱢᱟ ᱫᱚᱨᱠᱷᱟᱥ ᱯᱮᱱᱥᱚᱱ ᱞᱟᱹᱜᱤᱫ ᱦᱮᱡ ᱟᱠᱟᱱᱟ᱾ ᱛᱚ ᱢᱤᱫᱴᱟᱝ ᱠᱟᱹᱱᱩᱱ ᱤᱧ ᱵᱮᱱᱟᱣ ᱠᱮᱫᱟ, ᱟᱨ ᱱᱚᱝᱠᱟ ᱠᱟᱹᱱᱩᱱ ᱤᱧ ᱵᱮᱱᱟᱣ ᱠᱮᱫᱟ ᱠᱤ ᱱᱚᱣᱟ ᱫᱤᱥᱚᱢ ᱨᱮ ᱡᱟᱦᱟᱸ ᱛᱤᱱᱟᱹᱜ ᱟᱵᱚᱨᱮᱱ ᱦᱟᱲᱟᱢ ᱵᱩᱲᱦᱤ ᱢᱮᱱᱟᱜ ᱠᱚᱣᱟ, ᱡᱟᱦᱟᱸ ᱦᱚᱲ ᱠᱚᱣᱟᱜ 60 ᱵᱚᱪᱷᱚᱨ ᱠᱷᱚᱱ ᱡᱟᱹᱥᱛᱤ ᱦᱩᱭᱮᱱᱟ, ᱩᱱᱠᱩ ᱥᱟᱱᱟᱢ ᱠᱚ ᱯᱮᱱᱥᱚᱱ ᱵᱚᱱ ᱮᱢᱟ ᱠᱚᱣᱟ᱾ ᱟᱨ ᱱᱤᱛ ᱧᱮᱞ ᱯᱮ, ᱢᱚᱴᱟᱢᱩᱴᱤ ᱥᱟᱱᱟᱢ ᱦᱟᱲᱟᱢ ᱵᱩᱲᱦᱤ ᱟᱵᱚᱨᱮᱱ ᱟᱛᱳ ᱨᱮᱱ ᱠᱚ ᱯᱮᱱᱥᱚᱱ ᱠᱚ ᱧᱟᱢ ᱮᱫᱟ᱾ ᱯᱟᱹᱦᱤᱞ ᱠᱟᱹᱱᱩᱱ ᱛᱟᱦᱮᱸ ᱞᱮᱱᱟ ᱠᱤ 40 ᱵᱚᱪᱷᱚᱨ ᱡᱟ ᱜᱚᱜᱚ ᱦᱚᱲ ᱠᱚ ᱨᱟᱺᱰᱤ ᱠᱟᱱᱟ, ᱩᱱᱠᱩ ᱜᱮ ᱯᱮᱱᱥᱚᱱ ᱠᱚ ᱧᱟᱢᱮᱫ ᱛᱟᱦᱮᱸᱫ᱾ ᱟᱫᱚ ᱱᱚᱣᱟ ᱵᱤᱫᱷᱣᱟ ᱯᱮᱱᱥᱚᱱ ᱨᱮᱭᱟᱜ ᱥᱚᱢᱚᱭ ᱛᱚ ᱵᱟᱝ ᱦᱩᱭᱩᱜ ᱠᱟᱱᱟ, ᱵᱟᱝ ᱛᱟᱦᱮᱱ ᱠᱟᱱᱟ ᱥᱮ ᱵᱷᱟᱭ᱾ ᱟᱠᱟ ᱦᱤᱞᱳᱜ ᱩᱱᱤ ᱵᱤᱫᱷᱣᱟ ᱟᱭ, ᱨᱟᱺᱰᱤ ᱟᱭ, ᱚᱠᱚᱭ ᱢᱮᱱ ᱫᱟᱲᱮᱭᱟᱜᱼᱟ? ᱦᱩᱭ ᱫᱟᱲᱮᱭᱟᱜᱼᱟ ᱵᱟᱯᱞᱟ ᱯᱚᱨᱮ ᱢᱤᱫ ᱢᱟᱹᱦᱱᱟᱹ ᱜᱮ ᱵᱟᱫ ᱩᱱᱤ ᱡᱟᱦᱟᱸ ᱞᱮᱠᱟᱛᱮ ᱩᱱᱤ ᱡᱩᱲᱤ ᱵᱟᱹᱲᱤᱡ ᱮᱱᱟᱭ, ᱛᱚ ᱯᱮᱱᱥᱚᱱ ᱩᱱᱤ ᱵᱟᱭ ᱧᱟᱢᱮᱫ ᱛᱟᱦᱮᱸᱫ᱾ ᱟᱫᱚ ᱚᱱᱟ ᱠᱟᱹᱱᱩᱱ ᱤᱧ ᱵᱚᱫᱚᱞ ᱠᱮᱫᱟ᱾ ᱡᱟ ᱦᱤᱞᱳᱜ ᱠᱷᱚᱱ ᱜᱮ ᱡᱟ ᱦᱚᱲ, ᱜᱚᱜᱚ ᱦᱚᱲ ᱠᱚ ᱱᱚᱝᱠᱟᱜᱼᱟ, ᱩᱱᱠᱩ ᱥᱟᱱᱟᱢ ᱯᱮᱱᱥᱚᱱ ᱤᱧ ᱮᱢᱟ ᱠᱚᱣᱟ᱾ ᱟᱨ ᱱᱤᱛ ᱯᱟᱸᱡᱟ ᱠᱟᱛᱮ ᱵᱟᱯᱮ ᱧᱟᱢ ᱫᱟᱲᱮᱭᱟᱠᱚᱣᱟ ᱠᱤ ᱱᱚᱣᱟ ᱫᱤᱥᱚᱢ ᱨᱮ ᱚᱠᱚᱭ ᱨᱟᱺᱰᱤ ᱜᱚᱜᱚ ᱦᱚᱲ ᱯᱮᱱᱥᱚᱱ ᱵᱟᱠᱚ ᱧᱟᱢ ᱮᱫᱟ᱾ ᱚᱱᱟ ᱠᱟᱹᱱᱩᱱ ᱤᱧ ᱵᱮᱱᱟᱣᱟᱫ ᱯᱮᱭᱟ᱾ ᱚᱱᱠᱟ ᱜᱮ ᱵᱤᱠᱞᱟᱝ ᱠᱚ ᱞᱟᱹᱜᱤᱫ ᱥᱚᱨᱠᱟᱨ ᱢᱤᱫᱴᱟᱝ ᱠᱟᱹᱱᱩᱱ ᱮ ᱵᱮᱱᱟᱣ ᱟᱠᱟᱫ ᱛᱟᱦᱮᱸᱫ ᱠᱤ ᱱᱤᱱᱟᱹᱜ ᱦᱚᱲ ᱜᱮ ᱯᱮᱱᱥᱚᱱ ᱤᱧ ᱮᱢᱟ ᱠᱚᱣᱟ, ᱚᱱᱟ ᱠᱷᱚᱱ ᱡᱟᱹᱥᱛᱤ ᱵᱟᱹᱧ ᱮᱢᱟ ᱠᱚᱣᱟ᱾ ᱞᱮᱠᱤᱱ ᱱᱚᱣᱟ ᱫᱤᱥᱚᱢ ᱨᱮ ᱵᱤᱠᱞᱟᱝ ᱜᱤᱫᱟᱹᱨ ᱠᱚ, ᱠᱚᱲᱟ ᱠᱩᱲᱤ ᱠᱚ ᱟᱭᱢᱟ ᱢᱮᱱᱟᱜ ᱠᱚᱣᱟ, ᱟᱭᱢᱟ ᱦᱟᱲᱟᱢ ᱦᱟᱲᱟᱢ ᱠᱚᱦᱚᱸ ᱢᱮᱱᱟᱜ ᱠᱚᱣᱟ᱾ ᱟᱫᱚ ᱚᱱᱟ ᱠᱟᱹᱱᱩᱱ ᱦᱚᱧ ᱡᱩᱛ ᱠᱮᱫᱟ᱾ ᱟᱫᱚ ᱱᱚᱝᱠᱟ ᱠᱟᱹᱱᱩᱱ ᱤᱧ ᱵᱮᱱᱟᱣᱟᱫ ᱯᱮᱭᱟ ᱠᱤ ᱡᱟᱜᱮ ᱱᱚᱣᱟ ᱫᱤᱥᱚᱢ ᱨᱮ ᱵᱤᱠᱞᱟᱝ ᱦᱚᱲ ᱢᱮᱱᱟᱜ ᱠᱚᱣᱟ, ᱠᱟᱹᱴᱤᱡ ᱢᱟᱨᱟᱝ, ᱦᱟᱲᱟᱢ ᱵᱩᱲᱦᱤ, ᱡᱩᱣᱟᱹᱱ, ᱫᱟᱲᱮ, ᱡᱟᱦᱟᱸ ᱛᱤᱱᱟᱹᱜ ᱢᱮᱱᱟᱜ ᱠᱚᱣᱟ, ᱥᱟᱱᱟᱢ ᱠᱚ ᱯᱮᱱᱥᱚᱱ ᱤᱧ ᱮᱢᱟ ᱠᱚᱣᱟ᱾ ᱟᱨ ᱱᱤᱛ ᱢᱤᱫᱴᱟᱝ ᱦᱚᱸ ᱵᱤᱱᱟ ᱯᱮᱱᱥᱚᱱ ᱣᱟᱞᱟ ᱦᱟᱲᱟᱢ ᱵᱩᱲᱦᱤ ᱵᱟᱢ ᱧᱟᱢ ᱠᱚᱣᱟ᱾ ᱚᱱᱟ ᱠᱟᱹᱱᱩᱱ ᱤᱧ ᱵᱮᱱᱟᱣᱟᱫ ᱯᱮᱭᱟ᱾ ᱟᱨ ᱡᱟᱦᱟᱸ ᱞᱮᱠᱟ ᱱᱤᱛ ᱦᱚᱲ ᱠᱚ ᱦᱟᱲᱟᱢ ᱤᱫᱤᱜ ᱠᱟᱱᱟ, ᱩᱱᱠᱩ ᱦᱚᱸ ᱯᱮᱱᱥᱚᱱ ᱠᱚ ᱧᱟᱢ ᱤᱫᱤᱭᱮᱫᱟ᱾ ᱛᱚ ᱚᱱᱠᱟ ᱟᱭᱢᱟ ᱡᱤᱱᱤᱥ᱾ ᱟᱨ ᱱᱤᱛ ᱤᱧ ᱦᱚᱞᱟ ᱜᱮ ᱱᱚᱰᱮᱧ ᱦᱮᱡ ᱟᱠᱟᱱᱟ᱾ ᱯᱟᱹᱦᱤᱞ ᱥᱩᱱᱫᱚᱨ ᱯᱟᱦᱟᱲᱤ ᱨᱤᱧ ᱥᱮᱱ ᱞᱮᱱᱟ, ᱯᱷᱤᱨ ᱵᱳᱨᱤᱭᱳᱧ ᱥᱮᱱ ᱞᱮᱱᱟ, ᱵᱟᱨᱦᱮᱴ, ᱛᱮᱦᱮᱧ ᱟᱯᱮᱭᱟᱜ ᱱᱚᱰᱮ ᱯᱟᱛᱱᱟ ᱯᱨᱚᱠᱷᱚᱸᱰ ᱤᱧ ᱦᱮᱡ ᱟᱠᱟᱱᱟ᱾ ᱟᱨ ᱢᱚᱴᱟᱢᱩᱴᱤ ᱧᱮᱞ ᱫᱟ ᱠᱤ ᱱᱤᱭᱟᱹ ᱵᱟᱨ ᱫᱚ ᱠᱷᱮᱛ ᱠᱚᱫᱚ ᱦᱟᱹᱨᱭᱟᱹᱲ ᱜᱮ ᱧᱮᱞᱚᱜ ᱠᱟᱱ ᱛᱟᱵᱚᱱᱟ᱾ ᱯᱟᱨᱚᱢᱮᱱ ᱵᱚᱪᱷᱚᱨ ᱯᱮ ᱵᱟᱲᱟᱭ ᱜᱮᱭᱟ, ᱫᱟᱜ ᱵᱟᱝᱛᱮ ᱦᱩᱲᱩ ᱠᱚ ᱨᱚᱦᱚᱭ ᱵᱟᱝ ᱦᱩᱭ ᱞᱮᱱᱟ᱾ ᱠᱚᱢ ᱥᱮ ᱠᱚᱢ ᱱᱤᱭᱟᱹ ᱵᱟᱨ ᱦᱩᱲᱩ ᱛᱚ ᱨᱚᱦᱚᱭ ᱦᱩᱭ ᱠᱟᱱᱟ, ᱞᱮᱠᱤᱱ ᱡᱟᱦᱟᱸ ᱞᱮᱠᱟ ᱡᱚᱞᱵᱟᱭᱩ ᱯᱚᱨᱤᱵᱚᱨᱛᱚᱱᱚᱜ ᱠᱟᱱᱟ, ᱡᱟᱦᱟᱸ ᱞᱮᱠᱟ ᱫᱟᱜ ᱥᱤᱛᱩᱝ ᱨᱮᱭᱟᱜ ᱢᱳᱥᱚᱢ ᱨᱮᱭᱟᱜ ᱯᱚᱨᱤᱵᱚᱨᱛᱚᱱ ᱦᱩᱭᱩᱜ ᱠᱟᱱᱟ, ᱚᱠᱟᱨᱮ ᱫᱟᱜ ᱮᱫᱟᱭ, ᱚᱠᱟᱨᱮ ᱵᱟᱭ ᱫᱟᱜ ᱮᱫᱟ, ᱚᱠᱟᱨᱮ ᱠᱚᱢᱮ ᱫᱟᱜ ᱮᱫᱟ, ᱚᱠᱟᱨᱮ ᱡᱟᱹᱥᱛᱤ ᱫᱟᱜ ᱮᱫᱟᱭ, ᱟᱵᱚᱨᱮᱱ ᱪᱟᱥᱟᱵᱟᱥᱟ ᱦᱚᱲ ᱠᱚ ᱟᱹᱰᱤ ᱪᱤᱱᱛᱟ ᱨᱮ ᱢᱮᱱᱟᱜ ᱠᱚᱣᱟ᱾ ᱡᱷᱟᱲᱠᱷᱚᱸᱰ ᱨᱮᱦᱚᱸ ᱟᱫᱷᱟ ᱡᱷᱟᱲᱠᱷᱚᱸᱰ ᱨᱮ ᱫᱟᱜ ᱟᱠᱟᱫ, ᱟᱫᱷᱟ ᱡᱷᱟᱲᱠᱷᱚᱸᱰ ᱨᱮ ᱫᱟᱜ ᱵᱟᱭ ᱫᱟᱜ ᱟᱠᱟᱫ, ᱟᱫᱷᱟ ᱨᱮ ᱠᱚᱢᱮ ᱫᱟᱜ ᱟᱠᱟᱫ, ᱟᱫᱷᱟ ᱨᱮ ᱡᱟᱹᱥᱛᱤ ᱫᱟᱜ ᱟᱠᱟᱫ᱾ ᱟᱞᱮ ᱦᱚᱸ ᱟᱹᱰᱤ ᱪᱤᱱᱛᱟ ᱨᱮ ᱢᱮᱱᱟᱜ ᱞᱮᱭᱟ, ᱞᱮᱠᱤᱱ ᱟᱞᱮ ᱞᱟᱜᱟᱛᱟᱨ ᱱᱚᱣᱟ ᱠᱚᱞᱮ ᱧᱮᱞ ᱮᱫᱟ᱾ ᱱᱤᱛ ᱦᱩᱲᱩ ᱢᱟ ᱯᱮ ᱨᱚᱦᱚᱭ ᱠᱮᱫ ᱜᱮᱭᱟ, ᱞᱮᱠᱤᱱ ᱦᱩᱲᱩ ᱜᱮᱞᱮᱜᱼᱟ ᱥᱮ ᱵᱟᱝ ᱜᱮᱞᱮᱜᱼᱟ, ᱱᱚᱣᱟ ᱦᱤᱡᱩᱜ ᱥᱚᱢᱚᱭ ᱨᱮ ᱧᱮᱞ ᱦᱩᱭᱩᱜ ᱛᱟᱵᱚᱱᱟ᱾ ᱟᱨᱦᱚᱸ ᱪᱟᱸᱫᱚ ᱵᱚᱸᱜᱟᱭ ᱜᱚᱲᱚ ᱟᱵᱚᱱ ᱠᱟᱱᱟ ᱥᱮ ᱵᱟᱭ ᱜᱚᱲᱚ ᱟᱵᱚᱱ ᱠᱟᱱᱟ᱾ ᱚᱱᱟ ᱨᱮᱦᱚᱸ ᱤᱧᱟᱹᱜ ᱪᱤᱱᱛᱟ ᱢᱮᱱᱟᱜᱼᱟ ᱠᱤ ᱪᱮᱫ ᱞᱮᱠᱟ ᱪᱚ ᱜᱟᱯᱟ ᱥᱚᱢᱚᱭ ᱦᱤᱡᱩᱜ ᱛᱟᱵᱚᱱᱟ, ᱚᱱᱠᱟ ᱠᱟᱹᱢᱤ ᱦᱩᱭᱩᱜ ᱛᱟᱵᱚᱱᱟ᱾ ᱞᱮᱠᱤᱱ ᱟᱯᱮ ᱢᱤᱫᱴᱟᱝ ᱵᱟᱨᱭᱟ ᱠᱟᱛᱷᱟᱧ ᱞᱟᱹᱭ ᱥᱚᱫᱚᱨ ᱟᱯᱮ ᱠᱟᱱᱟ ᱠᱤ ᱟᱵᱚᱣᱟᱜ ᱚᱛ ᱦᱟᱥᱟ ᱡᱟᱭᱜᱟ ᱢᱮᱱᱟᱜ, ᱠᱚᱢ ᱵᱮᱥᱤ ᱡᱟᱦᱟᱸ ᱜᱮ ᱢᱮᱱᱟᱜ, ᱟᱨ ᱟᱵᱚᱨᱮᱱ ᱪᱟᱥᱟᱵᱟᱥᱟ ᱦᱚᱲ ᱠᱚ ᱮᱠᱷᱮᱱ ᱱᱚᱣᱟ ᱫᱟᱜ ᱫᱤᱱ ᱨᱮᱭᱟᱜ ᱟᱥᱨᱟ ᱛᱮᱠᱚ ᱪᱟᱥᱟᱵᱟᱥᱟ ᱵᱟᱲᱟᱭᱮᱫᱟ, ᱦᱩᱲᱩ ᱠᱚᱠᱚ ᱨᱚᱦᱚᱭ ᱵᱟᱲᱟᱭᱮᱫᱟ ᱮᱠᱷᱮᱱ, ᱟᱨ ᱵᱟᱠᱤ ᱥᱚᱢᱚᱭ ᱫᱚ ᱚᱱᱟ ᱠᱷᱮᱛ ᱵᱟᱹᱫᱽ ᱫᱚ ᱠᱷᱟᱹᱞᱤ ᱛᱟᱦᱮᱱ ᱠᱟᱱ ᱛᱟᱵᱚᱱᱟ᱾ ᱚᱱᱟ ᱞᱟᱹᱜᱤᱫ ᱤᱧ ᱟᱯᱮ ᱞᱟᱹᱜᱤᱫ ᱵᱮᱠᱚᱞᱯᱤᱠ ᱪᱟᱥᱟᱵᱟᱥᱟ ᱨᱮᱭᱟᱜ ᱦᱚᱸ ᱢᱤᱫᱴᱟᱝ ᱭᱳᱡᱚᱱᱟᱧ ᱵᱮᱱᱟᱣ ᱟᱠᱟᱫᱼᱟ᱾ ᱟᱯᱮ ᱯᱮ ᱟᱸᱡᱚᱢ ᱟᱠᱟᱫᱼᱟ, ᱵᱤᱨᱥᱟ ᱦᱚᱨᱤᱛ ᱜᱨᱟᱢ ᱭᱳᱡᱚᱱᱟ ᱢᱤᱫᱴᱟᱝ ᱭᱳᱡᱚᱱᱟᱧ ᱪᱟᱹᱞᱩ ᱟᱠᱟᱫᱼᱟ᱾ ᱚᱱᱟᱛᱮ ᱟᱯᱮ ᱟᱯᱱᱟᱨ ᱠᱷᱮᱛ ᱵᱟᱹᱫᱽ ᱨᱮ ᱡᱚ ᱟᱱᱟᱜ ᱫᱟᱨᱮ ᱯᱮ ᱨᱚᱦᱚᱭ ᱫᱟᱲᱮᱭᱟᱜᱼᱟ᱾ ᱪᱟᱦᱮ ᱩᱞ ᱫᱟᱨᱮᱢ ᱢᱮᱱ, ᱪᱟᱦᱮ ᱠᱟᱱᱴᱷᱟᱲ ᱫᱟᱨᱮᱢ ᱢᱮᱱ, ᱪᱟᱦᱮ ᱟᱨᱚ ᱟᱭᱢᱟ ᱞᱮᱠᱟᱱ ᱯᱟᱯᱤᱛᱟ ᱫᱟᱨᱮ ᱯᱮ ᱢᱮᱱ, ᱟᱨᱚ ᱟᱭᱢᱟ ᱞᱮᱠᱟᱱ ᱫᱟᱨᱮ ᱠᱚ ᱢᱮᱱᱟᱜᱼᱟ᱾ ᱱᱮᱛᱟᱨ ᱢᱤᱫᱴᱟᱝ ᱚᱱᱟ ᱦᱟᱱᱛᱮ ᱠᱚ ᱠᱟᱹᱢᱤᱭᱮᱫᱟ, ᱨᱟᱸᱪᱤ ᱠᱷᱚᱱ ᱪᱮᱛᱟᱱ ᱯᱟᱞᱟᱢᱩ, ᱜᱩᱢᱞᱟ, ᱥᱤᱢᱰᱮᱜᱟ, ᱠᱷᱩᱸᱴᱤ ᱥᱮᱱ, ᱚᱱᱛᱮ ᱦᱚᱸ ᱟᱹᱰᱤ ᱠᱚᱢᱮ ᱫᱟᱜ ᱵᱟᱲᱟᱭᱮᱫᱟ᱾ ᱛᱚ ᱚᱸᱰᱮ ᱨᱮᱱ ᱪᱟᱥᱟᱵᱟᱥᱟ ᱦᱚᱲ ᱠᱚ ᱟᱯᱱᱟᱨ ᱠᱷᱮᱛ ᱠᱚᱨᱮ ᱱᱮᱛᱟᱨ ᱦᱩᱲᱩ ᱠᱚ ᱨᱚᱦᱚᱭ ᱵᱟᱹᱜᱤ ᱠᱟᱛᱮ ᱱᱮᱛᱟᱨ ᱮᱴᱟᱜ ᱞᱮᱠᱟᱱᱟᱜ ᱢᱤᱫᱴᱟᱝ ᱫᱟᱨᱮ ᱠᱚ ᱞᱟᱜᱟᱣ ᱮᱫᱟ, ᱚᱱᱟ ᱠᱚ ᱢᱮᱱᱟ ᱰᱨᱮᱜᱚᱱ ᱯᱷᱨᱩᱴ᱾ ड्रैगन फ्रूट को हिंदी में क्या बोलते हैं? ᱢᱤᱫᱴᱟᱝ ᱡᱚ ᱚᱱᱟᱨᱮ ᱡᱚᱜ ᱠᱟᱱᱟ, ᱡᱚ 300-400 ᱴᱟᱠᱟ ᱠᱤᱞᱳ ᱵᱟᱡᱟᱨ ᱨᱮ ᱟᱹᱠᱷᱨᱤᱧᱚᱜ ᱠᱟᱱᱟ᱾ ᱯᱟᱹᱦᱤᱞ ᱢᱟ ᱚᱱᱟ ᱡᱚ ᱮᱴᱟᱜ ᱫᱤᱥᱚᱢ ᱠᱷᱚᱱ ᱱᱚᱰᱮ ᱵᱷᱟᱨᱚᱛ ᱫᱤᱥᱚᱢ ᱨᱮ ᱦᱤᱡᱩᱜ ᱠᱟᱱ ᱛᱟᱦᱮᱸᱫ, ᱱᱮᱛᱟᱨ ᱚᱱᱟ ᱫᱟᱨᱮ ᱟᱵᱚ ᱡᱷᱟᱲᱠᱷᱚᱸᱰ ᱨᱮᱱ ᱪᱟᱥᱟᱵᱟᱥᱟ ᱦᱚᱲ ᱠᱚᱦᱚᱸ ᱠᱚ ᱞᱟᱜᱟᱣ ᱮᱫᱟ᱾ ᱟᱨ ᱵᱤᱥᱮᱥ ᱠᱟᱨ ᱥᱮᱞᱯᱷ ᱦᱮᱞᱯ ᱜᱨᱩᱯ ᱡᱚ ᱜᱚᱜᱚ ᱦᱚᱲ ᱠᱚ ᱢᱮᱱᱟᱜ ᱠᱚᱣᱟ, ᱩᱱᱠᱩ ᱠᱚ ᱞᱟᱜᱟᱣ ᱮᱫᱟ᱾ ᱚᱱᱟ ᱠᱚ ᱞᱟᱜᱟᱣ ᱯᱮ᱾ ᱠᱟᱡᱩ ᱨᱮᱭᱟᱜ ᱫᱟᱨᱮ ᱠᱚ ᱞᱟᱜᱟᱣ ᱯᱮ᱾ ᱮᱴᱟᱜ ᱮᱴᱟᱜ ᱟᱜᱟᱨ 4-5 ᱵᱤᱜᱷᱟ ᱚᱛ ᱦᱟᱥᱟ ᱡᱟᱭᱜᱟ ᱟᱯᱮᱭᱟᱜ ᱢᱮᱱᱟᱜ ᱠᱷᱟᱱ, 1 ᱵᱤᱜᱷᱟ ᱨᱮ ᱩᱞ ᱫᱟᱨᱮ ᱨᱚᱦᱚᱭ ᱯᱮ, 1 ᱵᱤᱜᱷᱟ ᱨᱮ ᱠᱟᱱᱴᱷᱟᱲ ᱫᱟᱨᱮ ᱨᱚᱦᱚᱭ ᱯᱮ, 1 ᱵᱤᱜᱷᱟ ᱨᱮ ᱟᱢᱨᱩᱫ ᱠᱚ ᱨᱚᱦᱚᱭ ᱯᱮ᱾ ᱟᱨ ᱵᱟᱡᱟᱨ ᱨᱮ ᱠᱟᱱᱴᱷᱟᱲ ᱠᱚ 400-500 ᱴᱟᱠᱟ ᱠᱤᱞᱳ ᱟᱹᱠᱷᱨᱤᱧᱚᱜ ᱠᱟᱱᱟ᱾ सहजन को क्या बोलता है इधर? सहजन, सहजन। सुरती, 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 सर। ᱟᱲᱟᱜ ᱫᱟᱨᱮ᱾ ᱢᱩᱱᱜᱟᱹ᱾ ᱢᱩᱱᱜᱟ ᱫᱟᱨᱮ᱾